ᱦᱮᱸ, ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱟᱠᱟᱱᱟ ᱵᱤᱱ ᱨᱟᱢᱫᱟᱥ ᱴᱩᱰᱩ ᱨᱟᱹᱥᱠᱟᱹ ᱜᱩᱨ ᱢᱟᱦᱟ ᱨᱮ, ᱪᱮᱫ ᱵᱤᱱ ᱞᱟᱹᱭᱟ? ᱛᱮᱦᱮᱧᱟᱜ ᱫᱤᱱ ᱟᱵᱚ ᱥᱟᱱᱛᱟᱲ ᱥᱚᱢᱟᱡᱽ ᱞᱟᱹᱜᱤᱫ ᱥᱟᱹᱨᱤᱜᱮ ᱟᱹᱰᱤ ᱢᱟᱨᱟᱝ ᱫᱤᱱ ᱠᱟᱱᱟ᱾ ᱛᱮᱦᱮᱧ ᱜᱮ ᱟᱵᱚᱨᱮᱱ ᱫᱷᱚᱨᱚᱢ ᱜᱩᱨᱩ ᱛᱤᱠᱤᱱᱟᱜ ᱜᱩᱨ ᱢᱟᱦᱟ᱾ ᱟᱨ ᱥᱟᱹᱨᱤᱜᱮ ᱛᱮᱦᱮᱧ ᱥᱨᱟᱫᱷᱟᱧᱡᱚᱞᱤ ᱞᱮᱠᱟᱛᱮ ᱟᱵᱚ ᱟᱹᱠᱤᱱ ᱡᱟᱦᱟᱸ ᱦᱚᱨ ᱰᱟᱦᱟᱨ ᱠᱤᱱ ᱩᱫᱩᱜ ᱦᱚᱴᱚ ᱟᱠᱟᱣᱟᱫ ᱵᱚᱱᱟ, ᱟᱹᱠᱤᱱ ᱡᱟᱦᱟᱸ ᱡᱤᱱᱤᱥ ᱠᱚᱠᱤᱱ ᱥᱤᱠᱷᱱᱟᱹᱛ ᱠᱤᱱ ᱮᱢ ᱟᱠᱟᱣᱟᱫ ᱵᱚᱱᱟ, ᱚᱱᱟ ᱠᱚᱜᱮ ᱟᱵᱚ ᱵᱚᱱ ᱛᱟᱲᱟᱢ ᱞᱮᱠᱷᱟᱱ, ᱚᱱᱟ ᱠᱚᱜᱮ ᱟᱵᱚ ᱵᱚᱱ ᱥᱟᱹᱨᱤ ᱦᱚᱪᱚᱭ ᱞᱮᱠᱷᱟᱱ, ᱯᱟᱞᱮᱫ ᱥᱟᱹᱨᱤ ᱥᱨᱟᱫᱷᱟᱧᱡᱚᱞᱤ ᱫᱚ᱾ ᱟᱫᱚ ᱱᱚᱣᱟ ᱜᱩᱨ ᱢᱟᱦᱟ ᱧᱩᱛᱩᱢ ᱛᱮᱜᱮ ᱛᱮᱦᱮᱧ ᱢᱤᱫ ᱯᱷᱨᱤ ᱠᱳᱪᱤᱝ ᱠᱞᱟᱥ 4, 5 ᱟᱨ 6 ᱥᱴᱮᱱᱰᱟᱨᱰ ᱞᱟᱹᱜᱤᱫ ᱛᱮ ᱠᱤᱥᱤ ᱯᱷᱟᱣᱩᱱᱰᱮᱥᱚᱱ ᱯᱟᱦᱴᱟ ᱥᱮᱫ ᱠᱷᱚᱱ ᱦᱮᱵᱷᱮᱱ ᱚᱯᱷ ᱪᱤᱞᱰᱨᱮᱱ ᱜᱚᱲᱚ, All India Santal Bank Employees Welfare ᱥᱳᱥᱟᱭᱴᱤᱭᱟᱜ ᱜᱚᱲᱚ, ᱟᱨ ᱱᱚᱰᱮ ᱱᱟᱣᱟ ᱜᱮ ᱵᱮᱨᱮᱫ ᱟᱠᱟᱱ ᱢᱟᱹᱡᱷᱤ ᱨᱟᱢᱫᱟᱥ ᱴᱩᱰᱩ ᱜᱚᱢᱠᱮ ᱛᱤᱠᱤᱱᱟᱜ ᱧᱩᱛᱩᱢ ᱛᱮ ᱴᱨᱟᱥᱴ, ᱱᱩᱠᱩ ᱡᱚᱛᱚ ᱥᱚᱝᱥᱛᱷᱟ ᱠᱚᱣᱟᱜ ᱜᱚᱲᱚ ᱛᱮ ᱢᱤᱫ ᱡᱟᱦᱟᱸ ᱠᱳᱪᱤᱝ ᱠᱞᱟᱥ ᱮᱦᱚᱵᱚᱜ ᱠᱟᱱᱟ, ᱱᱚᱣᱟ ᱜᱮ ᱢᱤᱫᱴᱤᱡ ᱥᱤᱠᱷᱱᱟᱹᱛ ᱯᱟᱦᱴᱟ ᱥᱮᱫ ᱠᱷᱚᱱ ᱦᱚᱸ ᱥᱨᱟᱫᱷᱟᱧᱡᱚᱞᱤ ᱞᱮᱠᱟ ᱮᱢᱚᱜᱚᱜ ᱠᱟᱱᱟ᱾ ᱧᱩᱛᱩᱢ ᱛᱟᱵᱮᱱ? ᱟᱹᱞᱤᱧᱟᱜ ᱧᱩᱛᱩᱢ ᱫᱚ ᱱᱟᱦᱟᱜ ᱨᱟᱢᱦᱚᱨᱤ ᱵᱟᱥᱠᱮ᱾ ᱟᱹᱞᱤᱧ ᱫᱚ ᱱᱟᱦᱟᱜ All India Santal Bank Employees Society ᱨᱮᱱ ᱱᱟᱦᱟᱜ ᱡᱮᱱᱟᱨᱮᱞ ᱥᱮᱠᱨᱮᱴᱟᱨᱤ᱾